ᱡᱟᱦᱟᱸ ᱚᱜᱽᱱᱤᱯᱚᱛᱷ ᱭᱳᱡᱚᱱᱟ ᱢᱮᱱᱟᱜᱼᱟ, ᱚᱱᱟ ᱵᱤᱨᱩᱫᱽ ᱨᱮ ᱡᱟᱦᱟᱸᱭ ᱠᱚᱠᱚ ᱟᱱᱫᱳᱞᱚᱱ ᱠᱟᱱᱟ, ᱱᱚᱣᱟ ᱢᱚᱡᱽ ᱠᱚ ᱠᱟᱹᱢᱤ ᱠᱟᱱᱟ ᱥᱮ ᱵᱟᱹᱲᱤᱡ ᱠᱚ ᱠᱟᱹᱢᱤ ᱠᱟᱱᱟ? ᱡᱮ ᱱᱚᱜᱼᱚᱭ ᱡᱮ ᱥᱚᱨᱠᱟᱨᱟᱜ ᱡᱤᱱᱤᱥ ᱠᱚᱠᱚ ᱱᱚᱥᱴᱚᱭᱮᱫ ᱠᱟᱱᱟ, ᱡᱮᱢᱚᱱ ᱨᱮᱞ ᱠᱚ ᱨᱟᱯᱟᱜ ᱮᱫ ᱠᱟᱱᱟ, ᱜᱟᱹᱰᱤ ᱠᱚ ᱨᱟᱯᱟᱜ ᱮᱫ ᱠᱟᱱᱟ, ᱟᱨᱦᱚᱸ ᱮᱢᱟᱱ ᱮᱢᱟᱱ᱾ ᱟᱫᱚ ᱱᱚᱜᱼᱚ ᱱᱟ ᱠᱚ ᱡᱮ ᱱᱚᱥᱴᱚᱜ ᱠᱟᱱ ᱞᱟᱠᱷ ᱞᱟᱠᱷ ᱠᱳᱴᱤ ᱠᱳᱴᱤ ᱴᱟᱠᱟ ᱨᱮᱱᱟᱜ ᱡᱤᱱᱤᱥ, ᱱᱚᱣᱟ ᱠᱚᱨᱮᱱᱟᱜ ᱡᱟᱦᱟᱸ ᱠᱷᱚᱨᱚᱪ, ᱡᱟᱦᱟᱸ ᱟᱨᱛᱷᱤᱠ ᱢᱮᱱᱟᱜᱼᱟ, ᱱᱚᱣᱟ ᱚᱠᱚᱭ ᱯᱮᱨᱮᱡᱟ? ᱯᱚᱨᱮᱛᱮ ᱡᱚᱱᱚᱥᱟᱫᱷᱟᱨᱚᱱ ᱜᱮ ᱚᱱᱟ ᱯᱮᱨᱮᱡ ᱦᱩᱭᱩᱜ ᱛᱟᱠᱚᱣᱟ᱾ ᱥᱚᱨᱠᱟᱨ ᱚᱠᱟ ᱞᱮᱠᱟᱛᱮ ᱚᱱᱟᱭ ᱛᱩᱞᱟᱹᱣᱟ, ᱩᱱᱤ ᱥᱚᱨᱠᱟᱨ ᱵᱷᱟᱞᱮ ᱢᱚᱛᱚᱱᱮ ᱵᱟᱲᱟᱭᱟ᱾ ᱴᱮᱠᱥ ᱮ ᱡᱟᱹᱥᱛᱤᱭᱟ, ᱡᱮᱨᱚᱠᱚᱢ ᱱᱤᱛᱚᱜ ᱯᱮ ᱧᱮᱞᱚᱜ ᱠᱟᱱᱟ ᱯᱮᱴᱨᱳᱞ ᱮ ᱡᱟᱹᱥᱛᱤ ᱠᱟᱜᱼᱟ, ᱰᱤᱡᱮᱞ ᱮ ᱡᱟᱹᱥᱛᱤ ᱠᱟᱜᱼᱟ, ᱱᱚᱝᱠᱟ ᱜᱮ ᱟᱨᱦᱚᱸ ᱡᱟᱹᱥᱛᱤᱭᱟ ᱟᱨ ᱚᱱᱟ ᱠᱚᱭ ᱯᱮᱨᱮᱡᱟ᱾ ᱯᱮ ᱵᱟᱰᱟᱭ ᱜᱮᱭᱟ ᱟᱨ ᱚᱠᱚᱭ ᱠᱚᱫᱚ ᱯᱟᱥᱮᱡ ᱵᱟᱯᱮ ᱵᱟᱰᱟᱭᱟ, ᱫᱤᱥᱚᱢ ᱨᱮ ᱟᱹᱰᱤ ᱛᱮᱫ ᱜᱮ ᱦᱩᱞᱪᱩᱞ ᱞᱟᱜᱟᱣ ᱠᱟᱱᱟ, ᱡᱟᱦᱟᱸ ᱫᱚ ᱵᱷᱟᱨᱚᱛ ᱥᱚᱨᱠᱟᱨ ᱵᱤᱨᱩᱫᱽ ᱨᱮ᱾ ᱵᱷᱟᱨᱚᱛ ᱥᱚᱨᱠᱟᱨ ᱢᱤᱫᱴᱟᱝ ᱭᱳᱡᱚᱱᱟᱭ ᱯᱟᱥ ᱠᱟᱜᱼᱟ, ᱡᱟᱦᱟᱸ ᱫᱚ ᱤᱱᱰᱤᱭᱟᱱ ᱟᱨᱢᱤ ᱠᱚ ᱞᱟᱹᱜᱤᱫ, ᱟᱨ ᱚᱱᱟ ᱭᱳᱡᱚᱱᱟ ᱫᱚ ᱦᱩᱭᱩᱜ ᱠᱟᱱᱟ ᱚᱜᱽᱱᱤᱯᱚᱛᱷ ᱭᱳᱡᱚᱱᱟ, ᱡᱟᱦᱟᱸ ᱫᱚ ᱥᱮᱫᱟᱭ ᱛᱟᱦᱮᱸ ᱠᱟᱱᱟ ᱟᱨᱢᱤ ᱠᱚ ᱡᱟᱦᱟᱸ ᱠᱚ ᱡᱚᱭᱮᱱᱴᱚᱜ ᱠᱟᱱ ᱛᱟᱦᱮᱱᱟ ᱥᱮ ᱚᱱᱟ ᱨᱮᱠᱚ ᱪᱟᱹᱠᱨᱤᱭᱮᱫ ᱠᱟᱱ ᱛᱟᱦᱮᱱᱟ, ᱚᱱᱟ ᱨᱮᱱᱟᱜ ᱥᱤᱥᱴᱮᱢ ᱯᱩᱨᱟᱹ ᱡᱩᱫᱟᱹ ᱛᱟᱦᱮᱸ ᱠᱟᱱᱟ᱾ ᱢᱮᱱᱠᱷᱟᱱ ᱱᱤᱛᱚᱜ ᱱᱚᱣᱟ ᱚᱜᱽᱱᱤᱯᱚᱛᱷ ᱭᱳᱡᱚᱱᱟ ᱞᱮᱠᱟᱛᱮ ᱱᱚᱣᱟ ᱨᱮᱱᱟᱜ ᱯᱩᱨᱟᱹ ᱡᱟᱦᱟᱸ ᱥᱤᱥᱴᱮᱢ ᱢᱮᱱᱟᱜᱼᱟ, ᱱᱚᱣᱟ ᱯᱩᱨᱟᱹᱴᱟ ᱡᱩᱫᱟᱹ ᱜᱮᱭᱟ᱾ ᱛᱚ ᱱᱚᱣᱟ ᱟᱹᱰᱤ ᱠᱟᱡᱟᱠ ᱦᱚᱲ ᱠᱚ ᱵᱤᱨᱳᱫᱷᱮᱫ ᱠᱟᱱᱟ, ᱱᱚᱣᱟ ᱠᱷᱟᱹᱛᱤᱨ ᱨᱮ ᱟᱭᱢᱟ ᱡᱟᱭᱜᱟ ᱨᱮ ᱫᱷᱚᱨᱱᱟ ᱧᱮᱞᱚᱜ ᱠᱟᱱᱟ, ᱯᱨᱚᱫᱚᱨᱥᱚᱱ ᱧᱮᱞᱚᱜ ᱠᱟᱱᱟ᱾ ᱟᱨ ᱟᱭᱢᱟ ᱡᱟᱭᱜᱟ ᱨᱮ ᱥᱚᱨᱠᱟᱨᱤ ᱡᱟᱦᱟᱸ ᱠᱚ ᱡᱤᱱᱤᱥ ᱠᱚ ᱢᱮᱱᱟᱜᱼᱟ, ᱡᱮᱨᱚᱠᱚᱢ ᱨᱮᱞ, ᱵᱟᱥ, ᱟᱨᱦᱚᱸ ᱟᱭᱢᱟ ᱨᱚᱠᱚᱢᱟᱜ, ᱥᱟᱱᱟᱢ ᱠᱚ ᱡᱮᱨᱮᱫ ᱮᱫ ᱠᱟᱱᱟ᱾ ᱟᱨ ᱱᱚᱣᱟ ᱟᱭᱢᱟ ᱦᱚᱲ ᱠᱚ ᱥᱟᱨᱦᱟᱣᱮᱫ ᱠᱟᱱ ᱜᱮᱭᱟ ᱱᱚᱣᱟ ᱚᱜᱽᱱᱤᱯᱚᱛᱷ ᱭᱳᱡᱚᱱᱟ, ᱟᱨᱦᱚᱸ ᱟᱭᱢᱟ ᱦᱚᱲ ᱠᱚ ᱵᱤᱨᱳᱫᱷᱮᱫ ᱠᱟᱱᱟ᱾ ᱤᱧ ᱱᱚᱣᱟ ᱵᱷᱤᱰᱤᱭᱳ ᱛᱟᱞᱟᱛᱮ ᱡᱟᱦᱟᱸ ᱚᱜᱽᱱᱤᱯᱚᱛᱷ ᱭᱳᱡᱚᱱᱟ, ᱚᱱᱟ ᱟᱯᱮ ᱛᱟᱞᱟᱨᱤᱧ ᱛᱩᱞᱟᱹ ᱡᱚᱠᱷᱟᱭᱟ᱾ ᱛᱚᱵᱮ ᱠᱟᱛᱷᱟ ᱦᱩᱭᱩᱜ ᱠᱟᱱᱟ, ᱡᱟᱦᱟᱸ ᱤᱱᱰᱤᱭᱟᱱ ᱟᱨᱢᱤ ᱞᱟᱦᱟ ᱛᱟᱦᱮᱸ ᱠᱟᱱᱟ, ᱚᱱᱟ ᱤᱱᱰᱤᱭᱟᱱ ᱟᱨᱢᱤ ᱞᱟᱦᱟ ᱴᱷᱤᱠ ᱜᱮᱠᱚ ᱪᱟᱹᱠᱨᱤ ᱠᱟᱱ ᱛᱟᱦᱮᱱᱚᱜᱼᱟ᱾ ᱛᱟᱦᱚᱞᱮ ᱯᱨᱚᱵᱞᱮᱢ ᱪᱮᱫ ᱦᱩᱭᱱᱟ ᱡᱮ ᱚᱱᱟ ᱤᱱᱰᱤᱭᱟᱱ ᱟᱨᱢᱤ ᱨᱮᱱᱟᱜ ᱥᱤᱥᱴᱮᱢ ᱡᱩᱫᱟᱹ ᱦᱩᱭᱩᱜᱼᱟ? ᱵᱷᱟᱨᱚᱛ ᱥᱚᱨᱠᱟᱨ ᱱᱤᱭᱟᱹ ᱜᱮ ᱠᱷᱚᱡᱚᱜ ᱠᱟᱱᱟ ᱡᱮ ᱡᱟᱦᱟᱸ ᱠᱚ ᱪᱟᱹᱠᱨᱤᱭᱮᱫ ᱠᱟᱱ ᱛᱟᱦᱮᱱᱟ, ᱩᱱᱠᱩ ᱯᱮᱱᱥᱚᱱ ᱠᱚ ᱧᱟᱢᱮᱫ ᱠᱟᱱ ᱛᱟᱦᱮᱱᱟ ᱪᱟᱹᱠᱨᱤ ᱛᱟᱭᱚᱢ, ᱚᱱᱟ ᱯᱮᱱᱥᱚᱱ ᱵᱟᱭ ᱮᱢᱚᱜᱼᱟ᱾ ᱛᱚᱵᱮ ᱵᱟᱭ ᱮᱢ ᱞᱮᱱᱠᱷᱟᱡ ᱛᱟᱦᱚᱞᱮ ᱟᱭᱢᱟ ᱴᱟᱠᱟ ᱵᱟᱧᱪᱟᱜᱼᱟ ᱟᱨ ᱚᱱᱟᱛᱮ ᱟᱨᱦᱚᱸ ᱮᱴᱟᱜ ᱨᱮ ᱠᱟᱹᱢᱤ ᱮᱢᱟᱣ ᱠᱚᱣᱟ, ᱱᱚᱝᱠᱟᱱᱟᱜ ᱠᱟᱛᱷᱟᱭ ᱞᱟᱹᱭ ᱨᱟᱠᱟᱵ ᱮᱫ ᱠᱟᱱᱟ᱾ ᱛᱚᱵᱮ ᱱᱩᱠᱩ ᱤᱱᱰᱤᱭᱟᱱ ᱟᱨᱢᱤ ᱡᱟᱦᱟᱸᱭ ᱢᱮᱱᱟᱜ ᱠᱚᱣᱟ, ᱱᱩᱠᱩ ᱫᱤᱥᱚᱢ ᱞᱟᱹᱜᱤᱫ ᱟᱠᱚᱣᱟᱜ ᱡᱤᱣᱤ ᱦᱚᱸᱠᱚ ᱟᱞᱟᱭᱟ᱾ ᱧᱮᱞ ᱵᱟᱲᱟ ᱟᱠᱟᱫ ᱜᱮᱭᱟ ᱯᱮ, ᱤᱱᱰᱤᱭᱟᱱ ᱟᱨᱢᱤ ᱟᱭᱢᱟ ᱜᱮᱠᱚ ᱜᱚᱡᱚᱜ ᱠᱟᱱᱟ, ᱡᱟᱦᱟᱸ ᱫᱚ ᱞᱟᱹᱲᱦᱟᱹᱭ ᱠᱟᱠᱷᱟᱱ ᱛᱮ, ᱫᱤᱥᱚᱢ ᱵᱟᱧᱪᱟᱣ ᱠᱟᱠᱷᱟᱱ ᱛᱮ᱾ ᱟᱨ ᱡᱟᱦᱟᱸᱭ ᱱᱮᱛᱟ ᱠᱚ ᱢᱮᱱᱟᱜ ᱠᱚᱣᱟ, ᱡᱟᱦᱟᱸᱭ ᱠᱚᱫᱚ ᱯᱚᱞᱤᱴᱤᱠᱥ ᱟᱠᱚ, ᱢᱚᱱᱛᱨᱤ ᱟᱠᱚ, MLA ᱟᱠᱚ, ᱫᱤᱥᱚᱢ ᱞᱟᱹᱜᱤᱫ ᱢᱤᱫ ᱫᱤᱱ ᱦᱚᱸ ᱵᱟᱠᱚ ᱞᱟᱹᱲᱦᱟᱹᱭᱚᱜᱼᱟ᱾ ᱟᱨ ᱩᱱᱠᱩ ᱞᱟᱹᱜᱤᱫ ᱡᱟᱦᱟᱸ ᱯᱮᱱᱥᱚᱱ, ᱚᱱᱟ ᱫᱚ ᱢᱮᱱᱟᱜ ᱜᱮᱛᱟ ᱠᱚᱣᱟ᱾ ᱟᱨᱦᱚᱸ ᱟᱭᱢᱟ ᱨᱚᱠᱚᱢᱟᱜ ᱥᱩᱵᱤᱫᱷᱟ, ᱢᱤᱫ ᱫᱷᱚᱢ ᱡᱩᱫᱤ MLA ᱥᱮ MP ᱡᱤᱛᱚᱜᱼᱟ, ᱩᱱᱤ ᱯᱮᱱᱥᱚᱱᱮ ᱧᱟᱢ ᱤᱫᱤᱭᱟ᱾ ᱟᱨ ᱡᱟᱦᱟᱸᱭ ᱜᱚᱡ ᱩᱛᱟᱹᱨᱚᱜᱼᱟᱭ ᱫᱤᱥᱚᱢ ᱞᱟᱹᱜᱤᱫ, ᱩᱱᱤ ᱫᱚ ᱯᱮᱱᱥᱚᱱ ᱵᱟᱭ ᱧᱟᱢᱟ᱾ ᱚᱠᱟ ᱞᱮᱠᱟ ᱵᱷᱟᱨᱚᱛ ᱥᱚᱨᱠᱟᱨᱟᱜ ᱥᱤᱫᱽᱫᱷᱟᱱᱛᱚ ᱠᱟᱱᱟ᱾ ᱛᱚ ᱛᱤᱦᱤᱧ ᱵᱩᱜᱤ ᱡᱟᱦᱟᱸ ᱠᱚ ᱠᱟᱱᱟ, ᱚᱱᱟ ᱠᱚᱵᱚᱱ ᱥᱟᱞᱟ ᱵᱟᱪᱷᱟᱣ ᱠᱟᱜ ᱞᱮᱜᱮ᱾ ᱵᱩᱜᱤ ᱞᱮᱠᱟᱛᱮ ᱵᱷᱟᱨᱚᱛ ᱥᱚᱨᱠᱟᱨᱮ ᱢᱮᱱ ᱠᱟᱱᱟ, ᱡᱟᱦᱟᱸ 4 ᱵᱚᱪᱷᱚᱨ ᱨᱮᱱᱟᱜ ᱪᱟᱹᱠᱨᱤ ᱠᱟᱱᱟ, ᱚᱸᱰᱮ 1 ᱞᱟᱠᱷ ᱠᱟᱛᱮ ᱦᱚᱲᱮ ᱦᱟᱛ ᱠᱚᱣᱟ, ᱟᱨᱦᱚᱸ 1 ᱞᱟᱠᱷ ᱠᱟᱛᱮ ᱦᱚᱲᱮ ᱨᱤᱴᱟᱭᱟᱨ ᱠᱚᱣᱟ᱾ ᱡᱩᱫᱤ ᱱᱚᱣᱟ ᱵᱩᱜᱤ ᱞᱮᱠᱟᱛᱮ ᱧᱮᱞᱚᱜᱼᱟ, ᱛᱟᱦᱚᱞᱮ ᱡᱟᱦᱟᱸᱭ 1 ᱞᱟᱠᱷ ᱦᱚᱲ ᱠᱚ ᱩᱰᱩᱝᱚᱜᱼᱟ, ᱛᱚ ᱚᱱᱟ ᱡᱟᱭᱜᱟ ᱯᱷᱟᱸᱠᱟᱜ ᱠᱟᱱᱟ, ᱚᱱᱟ ᱞᱮᱠᱟᱛᱮ 1 ᱞᱟᱠᱷ ᱵᱷᱮᱠᱮᱱᱥᱤ ᱵᱮᱱᱟᱜ ᱠᱟᱱᱟ ᱵᱚᱪᱷᱚᱨ ᱨᱮ᱾ ᱢᱤᱫ ᱵᱚᱪᱷᱚᱨ ᱨᱮ 1 ᱞᱟᱠᱷ ᱵᱷᱮᱠᱮᱱᱥᱤ ᱵᱮᱱᱟᱜᱼᱟ, ᱛᱚᱵᱮ 1 ᱞᱟᱠᱷ ᱠᱚᱠᱚ ᱩᱰᱩᱝᱚᱜᱼᱟ᱾ ᱚᱱᱟ ᱵᱟᱹᱲᱤᱡᱚᱜ ᱠᱟᱱᱟ᱾ ᱠᱤᱱᱛᱩ ᱚᱱᱠᱟᱜᱮ ᱡᱟᱦᱟᱸ ᱯᱟᱭᱥᱟ ᱠᱚ ᱧᱟᱢᱟ 4 ᱵᱚᱪᱷᱚᱨ ᱪᱟᱹᱠᱨᱤ ᱯᱚᱨ, ᱜᱚᱲᱚ ᱞᱮᱠᱟᱛᱮ, ᱚᱱᱟ ᱯᱟᱭᱥᱟ ᱛᱮ ᱩᱱᱠᱩ ᱠᱚ ᱡᱟᱦᱟᱱᱟᱜ ᱠᱚ ᱠᱟᱹᱢᱤ ᱫᱟᱲᱮᱭᱟᱜᱼᱟ᱾ ᱟᱨᱦᱚᱸ ᱚᱱᱠᱟᱜᱮ ᱵᱷᱟᱨᱚᱛ ᱫᱤᱥᱚᱢ ᱨᱮ ᱡᱟᱦᱟᱸ ᱛᱤᱥ ᱡᱩᱫᱤ ᱡᱟᱦᱟᱱᱟᱜ ᱚᱱᱠᱟ ᱞᱟᱹᱲᱦᱟᱹᱭ ᱡᱩᱫᱤ ᱦᱩᱭ ᱛᱟᱱᱟᱜᱚᱜᱼᱟ ᱫᱤᱥᱚᱢ ᱨᱮ, ᱡᱟᱦᱟᱸ ᱫᱚ ᱵᱤᱥᱥᱚ ᱡᱩᱫᱽᱫᱷᱚ ᱠᱚ ᱦᱩᱭᱩᱜ ᱠᱟᱱᱟ, ᱣᱟᱨ ᱢᱟᱱᱮ ᱵᱷᱟᱨᱚᱛ ᱯᱟᱠᱤᱥᱛᱟᱱ ᱥᱮ ᱟᱨᱦᱚᱸ ᱵᱷᱟᱨᱚᱛ ᱪᱟᱭᱱᱟ ᱱᱚᱝᱠᱟᱱᱟᱜ ᱞᱟᱹᱲᱦᱟᱹᱭ ᱯᱟᱥᱮᱡ ᱡᱩᱫᱤ ᱦᱩᱭ ᱛᱟᱱᱟᱜᱚᱜᱼᱟ, ᱛᱟᱦᱚᱞᱮ ᱵᱷᱟᱨᱚᱛ ᱫᱤᱥᱚᱢ ᱨᱮ ᱱᱩᱠᱩ ᱡᱟᱦᱟᱸᱭ ᱠᱚ ᱦᱟᱸᱜ 4 ᱵᱚᱪᱷᱚᱨ ᱠᱟᱹᱢᱤ ᱠᱟᱛᱮ ᱠᱚ ᱩᱰᱩᱝᱚᱜ ᱠᱟᱱᱟ, ᱩᱱᱠᱩ ᱫᱚ ᱚᱞᱨᱮᱰᱤ ᱴᱨᱮᱱᱤᱝ ᱜᱮᱠᱚ ᱛᱟᱦᱮᱱ ᱠᱟᱱᱟ᱾ ᱢᱟᱱᱮ ᱩᱱᱠᱩ ᱟᱨᱢᱤ ᱨᱮᱱᱟᱜ ᱴᱨᱮᱱᱤᱝ ᱠᱚ ᱧᱟᱢ ᱠᱟᱜ ᱠᱟᱱᱟ, ᱢᱟᱱᱮ ᱥᱟᱱᱟᱢ ᱞᱮᱠᱟᱱᱟᱜ ᱡᱟᱦᱟᱸ ᱵᱟᱱᱫᱩᱠ ᱠᱚ ᱢᱮᱱᱟᱜᱼᱟ, ᱯᱤᱥᱛᱚᱞ ᱠᱚ ᱢᱮᱱᱟᱜᱼᱟ, ᱱᱚᱣᱟ ᱠᱚᱠᱚ ᱪᱟᱞᱟᱣ ᱫᱟᱲᱮᱭᱟᱜᱼᱟ᱾ ᱛᱟᱦᱚᱞᱮ ᱚᱱᱠᱟ ᱞᱮᱠᱟᱛᱮ ᱱᱩᱠᱩ ᱟᱨᱢᱤ ᱨᱤᱡᱟᱨᱵᱷ ᱨᱮᱠᱚ ᱛᱟᱦᱮᱱ ᱠᱟᱱᱟ᱾ ᱚᱱᱠᱟ ᱞᱮᱠᱟᱛᱮ ᱢᱚᱡᱽ ᱜᱮᱭᱟ᱾ ᱛᱚᱵᱮ ᱱᱩᱠᱩ ᱡᱮ ᱟᱨᱢᱤ ᱴᱨᱮᱱᱤᱝ ᱠᱚ ᱧᱟᱢ ᱥᱟᱹᱛ ᱠᱟᱜ ᱠᱟᱱ, ᱱᱩᱠᱩ ᱡᱩᱫᱤ ᱯᱚᱨᱮᱛᱮ ᱫᱮᱥᱵᱷᱚᱠᱛᱤ ᱵᱟᱝ ᱵᱮᱱᱟᱣ ᱠᱟᱛᱮ ᱢᱟᱨᱠᱥᱵᱟᱫᱤ ᱥᱮ ᱜᱩᱱᱰᱟᱹ ᱢᱟᱣᱵᱟᱫᱤ ᱦᱚᱸᱠᱚ ᱵᱮᱱᱟᱣ ᱫᱟᱲᱮᱭᱟᱜᱼᱟ᱾ ᱱᱚᱣᱟ ᱨᱮᱱᱟᱜ ᱦᱚᱸ ᱥᱚᱱᱫᱮᱦᱚ, ᱵᱮᱱᱟᱣ ᱦᱚᱸᱠᱚ ᱵᱮᱱᱟᱣ ᱫᱟᱲᱮᱭᱟᱜᱼᱟ᱾ ᱪᱮᱫ ᱠᱟᱱᱟ, ᱚᱵᱷᱟᱵᱽ ᱡᱩᱫᱤ ᱛᱟᱦᱮᱱᱟ, ᱥᱟᱱᱟᱢ ᱚᱵᱷᱟᱵᱽ ᱨᱮ ᱦᱚᱲ ᱥᱚᱵᱷᱟᱵᱽ ᱠᱚ ᱵᱟᱹᱲᱤᱡ ᱜᱮᱭᱟ᱾ ᱮᱢᱟᱱ ᱮᱢᱟᱱ ᱟᱨᱠᱤ ᱱᱚᱝᱠᱟᱱᱟᱜ ᱵᱩᱜᱤᱭᱟᱜ ᱦᱚᱸ ᱢᱮᱱᱟᱜᱼᱟ, ᱴᱷᱤᱠ ᱜᱮᱭᱟ᱾ ᱱᱤᱛᱚᱜ ᱵᱟᱹᱲᱤᱡᱟᱜ, ᱱᱩᱠᱩ ᱡᱟᱦᱟᱸᱭ ᱟᱨᱢᱤ ᱠᱚ ᱢᱮᱱᱟᱜ ᱠᱚᱣᱟ, ᱱᱩᱠᱩ 4 ᱵᱚᱪᱷᱚᱨ ᱠᱚ ᱪᱟᱹᱠᱨᱤᱭᱟ, 4 ᱵᱚᱪᱷᱚᱨ ᱪᱟᱹᱠᱨᱤ ᱯᱚᱨ ᱚᱠᱟ ᱛᱮᱠᱚ ᱪᱟᱞᱟᱜᱼᱟ? ᱥᱚᱨᱠᱟᱨ ᱡᱟᱜᱮ ᱴᱟᱠᱟ ᱜᱚᱲᱚᱭ ᱮᱢᱟᱜ ᱠᱚ, ᱚᱱᱟ ᱵᱤᱡᱽᱱᱮᱥ ᱨᱮᱠᱚ ᱞᱟᱜᱟᱣᱟ ᱥᱮ ᱵᱟᱝ ᱞᱟᱜᱟᱣ ᱠᱟᱛᱮ ᱵᱟᱹᱲᱤᱡ ᱦᱚᱸᱠᱚ ᱵᱟᱹᱲᱤᱡ ᱫᱟᱲᱮᱭᱟᱜᱼᱟ᱾ ᱪᱮᱫᱟᱜ ᱡᱮ ᱞᱟᱦᱟ ᱡᱟᱦᱟᱸ ᱪᱟᱹᱠᱨᱤ ᱨᱮᱱᱟᱜ ᱛᱟᱦᱮᱸ ᱠᱟᱱᱟ ᱴᱟᱭᱤᱢ, ᱚᱱᱟ ᱞᱚᱝ ᱴᱟᱭᱤᱢ ᱧᱚᱜ ᱛᱟᱦᱮᱸ ᱠᱟᱱᱟ, ᱞᱚᱝ ᱧᱚᱜ ᱛᱟᱦᱮᱸ ᱠᱟᱱᱟ᱾ ᱦᱮᱸ, ᱢᱮᱱᱠᱷᱟᱱ ᱱᱚᱣᱟ ᱟᱹᱰᱤ ᱥᱚᱨᱴ ᱴᱟᱭᱤᱢᱚᱜ ᱠᱟᱱᱟ, ᱚᱱᱟ ᱠᱷᱟᱹᱛᱤᱨ ᱦᱚᱲ ᱠᱚ ᱵᱤᱨᱳᱫᱷᱮᱫ ᱠᱟᱱᱟ᱾ ᱡᱟᱦᱟᱸ ᱞᱟᱦᱟ ᱛᱟᱦᱮᱸ ᱠᱟᱱᱟ ᱟᱨᱢᱤ ᱡᱟᱦᱟᱸᱭ ᱠᱟᱹᱢᱤᱭᱟ, ᱚᱱᱟ ᱠᱟᱹᱢᱤ ᱯᱚᱨ ᱮᱴᱟᱜ ᱡᱟᱦᱟᱱᱟᱜ ᱠᱟᱹᱢᱤ ᱨᱮᱠᱚ ᱡᱚᱭᱮᱱᱴ ᱤᱫᱤ ᱠᱟᱱ ᱛᱟᱦᱮᱱᱟ, ᱠᱟᱹᱴᱤᱡ ᱢᱟᱪᱷᱟ ᱚᱱᱠᱟᱱᱟᱜ ᱨᱮᱠᱚ ᱡᱚᱭᱮᱱᱴ ᱮᱭᱟ, ᱠᱟᱹᱴᱤᱡ ᱢᱟᱪᱷᱟ ᱪᱟᱹᱠᱨᱤ ᱨᱮ᱾ ᱛᱚᱵᱮ ᱚᱱᱟ ᱟᱨ ᱵᱟᱝ ᱛᱟᱦᱮᱱᱟ᱾ ᱟᱨ ᱩᱱᱤᱭᱟᱜ ᱡᱟᱦᱟᱸ ᱥᱩᱡᱳᱜᱽ ᱥᱩᱵᱤᱫᱷᱟ, ᱚᱱᱟ ᱠᱚ ᱵᱟᱝ ᱛᱟᱦᱮᱱᱟ᱾ ᱡᱟᱦᱟᱸ ᱫᱚ ᱡᱟᱦᱟᱸᱭ ᱞᱟᱦᱟ ᱠᱚ ᱠᱟᱹᱢᱤ ᱵᱟᱲᱟᱭᱮᱫ ᱠᱟᱱ ᱛᱟᱦᱮᱱᱟ ᱟᱨᱢᱤ ᱨᱮ, ᱩᱱᱠᱩ ᱡᱟᱦᱟᱸ ᱥᱩᱵᱤᱫᱷᱟ ᱠᱚ ᱧᱟᱢᱮᱫ ᱛᱟᱦᱮᱱᱟ, ᱩᱱᱠᱩ ᱡᱟᱦᱟᱸᱭ ᱱᱤᱛᱚᱜ ᱚᱜᱽᱱᱤᱯᱚᱛᱷ ᱡᱳᱡᱚᱱᱟ ᱨᱮᱱ ᱱᱟᱣᱟ ᱠᱚ ᱦᱤᱡᱩᱜᱼᱟ, ᱱᱟᱣᱟ ᱠᱚ ᱠᱟᱹᱢᱤᱭᱟᱹ ᱠᱚ, ᱩᱱᱠᱩ ᱟᱨ ᱚᱱᱟ ᱠᱚ ᱥᱩᱡᱳᱜᱽ ᱵᱟᱠᱚ ᱧᱟᱢᱟ᱾ ᱱᱚᱝᱠᱟᱛᱮ ᱟᱭᱢᱟ ᱨᱚᱠᱚᱢ ᱥᱩᱡᱳᱜᱽ ᱥᱩᱵᱤᱫᱷᱟ ᱠᱷᱚᱡ ᱮ ᱚᱪᱚᱭᱮᱫ ᱠᱚᱣᱟ᱾ ᱥᱟᱞᱟᱜ ᱛᱮ ᱯᱮᱱᱥᱚᱱ ᱢᱟ ᱵᱟᱠᱚ ᱧᱟᱢᱟ᱾ ᱱᱚᱝᱠᱟ ᱠᱟᱛᱮ ᱟᱭᱢᱟ ᱥᱩᱵᱤᱫᱷᱟ ᱠᱷᱚᱡ ᱥᱚᱨᱠᱟᱨᱮ ᱚᱪᱚᱜᱚᱜ ᱠᱟᱱᱟ᱾ ᱴᱷᱤᱠ ᱜᱮᱭᱟ, ᱟᱫᱚ ᱱᱚᱜᱼᱚ ᱱᱚᱝᱠᱟᱱᱟᱜ ᱠᱟᱛᱷᱟ ᱠᱚ ᱛᱮᱦᱮᱧ ᱱᱚᱣᱟ ᱵᱷᱤᱰᱤᱭᱳ ᱨᱮ ᱟᱹᱰᱤ ᱯᱟᱥᱱᱟᱣ ᱛᱮᱫᱚ ᱵᱟᱹᱧ ᱞᱟᱹᱭ ᱠᱟᱜᱼᱟ, ᱦᱩᱰᱤᱧ ᱢᱟᱪᱷᱟ, ᱠᱷᱟᱴᱚ ᱢᱟᱪᱷᱟ ᱛᱮᱜᱮᱧ ᱞᱟᱹᱭ ᱠᱟᱜᱼᱟ᱾ ᱵᱷᱟᱨᱚᱛ ᱥᱚᱨᱠᱟᱨ ᱪᱮᱛᱟᱱ ᱨᱮ ᱤᱧᱟᱹᱜ ᱢᱤᱫ ᱵᱟᱨ ᱠᱟᱛᱷᱟ᱾ ᱵᱷᱟᱨᱚᱛ ᱥᱚᱨᱠᱟᱨ ᱡᱟᱦᱟᱸ ᱠᱚ ᱭᱳᱡᱚᱱᱟ ᱜᱮ ᱩᱰᱩᱝ ᱠᱟᱜᱼᱟ, ᱡᱮᱢᱚᱱ ᱱᱳᱴᱵᱚᱱᱫᱤ, ᱠᱨᱤᱥᱤ ᱟᱭᱤᱱ, ᱟᱨᱦᱚᱸ ᱟᱭᱢᱟ ᱨᱚᱠᱚᱢᱟᱜ ᱭᱳᱡᱚᱱᱟᱭ ᱩᱰᱩᱝ ᱠᱟᱜᱼᱟ, ᱢᱮᱱᱠᱷᱟᱱ ᱥᱟᱱᱟᱢ ᱭᱳᱡᱚᱱᱟ ᱜᱮ ᱯᱷᱮᱞ ᱟᱠᱟᱱ ᱛᱟᱭᱟ᱾ ᱡᱟᱦᱟᱸ ᱥᱚᱨᱠᱟᱨᱟᱜ ᱡᱤᱱᱤᱥ ᱢᱮᱱᱟᱜᱼᱟ, ᱚᱱᱟ ᱥᱚᱨᱠᱟᱨᱟᱜ ᱡᱤᱱᱤᱥᱮ ᱯᱨᱟᱭᱵᱷᱮᱴᱮᱫ ᱠᱟᱱᱟ᱾ ᱟᱫᱚ ᱱᱚᱝᱠᱟᱱᱟᱜ ᱟᱭᱢᱟ ᱡᱤᱱᱤᱥ ᱠᱚ ᱤᱧ ᱫᱩᱧ ᱢᱮᱱᱟ ᱥᱚᱨᱠᱟᱨ ᱵᱟᱹᱲᱤᱡ ᱮ ᱠᱟᱹᱢᱤᱭᱮᱫᱟ᱾ ᱟᱨ ᱱᱚᱣᱟ ᱠᱚ ᱡᱩᱫᱤ ᱵᱟᱭ ᱥᱩᱫᱷᱟᱹᱨ ᱞᱮᱠᱷᱟᱡ, ᱫᱤᱥᱚᱢ ᱨᱮ ᱡᱩᱫᱤ ᱥᱟᱱᱟᱢ ᱜᱮ ᱯᱨᱟᱭᱵᱷᱮᱴ ᱪᱟᱵᱟᱜᱼᱟ, ᱛᱟᱦᱚᱞᱮ ᱫᱤᱥᱚᱢ ᱨᱮᱱᱟᱜ ᱚᱨᱛᱷᱚᱱᱳᱭᱛᱤᱠ ᱫᱚ ᱪᱟᱵᱟᱜᱼᱟ᱾ ᱫᱤᱥᱚᱢ ᱨᱮᱱᱟᱜ ᱡᱟᱦᱟᱸ ᱠᱚ ᱥᱚᱨᱠᱟᱨᱤ ᱡᱤᱱᱤᱥ ᱢᱮᱱᱟᱜᱼᱟ, ᱡᱮᱨᱚᱠᱚᱢ ᱜᱚᱵᱷᱚᱨᱱᱢᱮᱱᱴᱟᱜ ᱠᱟᱱᱟ ᱢᱤᱫ ᱠᱟᱛᱷᱟ ᱨᱮ, ᱛᱚ ᱚᱱᱟ ᱠᱚ ᱡᱤᱱᱤᱥ ᱯᱨᱟᱭᱵᱷᱮᱴᱮᱫ ᱠᱟᱱᱟᱭ᱾ ᱡᱮᱢᱚᱱ ᱨᱮᱞ ᱮ ᱯᱨᱟᱭᱵᱷᱮᱴ ᱠᱮᱫᱟ, ᱮᱭᱟᱨᱯᱳᱨᱴ ᱮ ᱯᱨᱟᱭᱵᱷᱮᱴ ᱠᱮᱫᱟ, ᱟᱨᱦᱚᱸ ᱪᱮᱫ ᱠᱚᱪᱚᱭ ᱯᱨᱟᱭᱵᱷᱮᱴᱟ, ᱚᱠᱚᱭ ᱵᱟᱲᱟᱭᱟ᱾ ᱡᱟᱦᱟᱸ ᱠᱚ ᱥᱚᱨᱠᱟᱨ ᱢᱤᱫ ᱠᱟᱛᱷᱟ ᱨᱮ ᱭᱳᱡᱚᱱᱟ ᱠᱚ ᱩᱰᱩᱝᱮᱫ ᱠᱟᱱᱟ, ᱵᱟᱝ ᱥᱟᱠᱥᱮᱥᱚᱜ ᱠᱟᱱ ᱛᱟᱭᱟ᱾ ᱱᱚᱣᱟᱛᱮ ᱚᱨᱛᱷᱚᱱᱳᱭᱛᱤᱠ ᱵᱷᱟᱨᱚᱛ ᱨᱮᱱᱟᱜ ᱰᱩᱵᱟᱹᱜᱼᱟ᱾ ᱟᱨ GDP ᱮᱢᱱᱤ ᱛᱮᱦᱚᱸ ᱵᱷᱟᱨᱚᱛ ᱨᱮᱱᱟᱜ ᱱᱤᱛᱚᱜ ᱟᱯ ᱫᱚ ᱵᱟᱝ, ᱰᱟᱣᱩᱱᱚᱜ ᱠᱟᱱᱟ᱾ ᱟᱯᱮ ᱪᱮᱫ ᱯᱮ ᱢᱮᱱᱮᱫ ᱠᱟᱱᱟ, ᱵᱷᱟᱨᱚᱛ ᱥᱚᱨᱠᱟᱨ ᱢᱚᱡᱽ ᱮ ᱠᱟᱹᱢᱤ ᱠᱟᱱᱟ ᱥᱮ ᱵᱟᱹᱲᱤᱡ ᱮ ᱠᱟᱹᱢᱤ ᱠᱟᱱᱟ? ᱡᱟᱦᱟᱸ ᱚᱜᱽᱱᱤᱯᱚᱛᱷ ᱭᱳᱡᱚᱱᱟ ᱢᱮᱱᱟᱜᱼᱟ, ᱚᱱᱟ ᱵᱤᱨᱩᱫᱽ ᱨᱮ ᱡᱟᱦᱟᱸᱭ ᱠᱚᱠᱚ ᱟᱱᱫᱳᱞᱚᱱ ᱠᱟᱱᱟ, ᱱᱩᱠᱩ ᱴᱷᱮᱱ, ᱱᱩᱠᱩ ᱡᱟᱦᱟᱸ ᱠᱚ ᱟᱱᱫᱳᱞᱚᱱ ᱠᱟᱱᱟ, ᱱᱚᱣᱟ ᱢᱚᱡᱽ ᱠᱚ ᱠᱟᱹᱢᱤ ᱠᱟᱱᱟ ᱥᱮ ᱵᱟᱹᱲᱤᱡ ᱠᱚ ᱠᱟᱹᱢᱤ ᱠᱟᱱᱟ? ᱡᱮ ᱱᱚᱜᱼᱚᱭ ᱡᱮ ᱥᱚᱨᱠᱟᱨᱟᱜ ᱡᱤᱱᱤᱥ ᱠᱚᱠᱚ ᱱᱚᱥᱴᱚᱭᱮᱫ ᱠᱟᱱᱟ, ᱡᱮᱢᱚᱱ ᱨᱮᱞ ᱠᱚ ᱨᱟᱯᱟᱜ ᱮᱫ ᱠᱟᱱᱟ, ᱜᱟᱹᱰᱤ ᱠᱚ ᱨᱟᱯᱟᱜ ᱮᱫ ᱠᱟᱱᱟ, ᱟᱨᱦᱚᱸ ᱮᱢᱟᱱ ᱮᱢᱟᱱ᱾ ᱟᱫᱚ ᱱᱚᱜᱼᱚ ᱱᱟ ᱠᱚ ᱡᱮ ᱱᱚᱥᱴᱚᱜ ᱠᱟᱱ, ᱞᱟᱠᱷ ᱞᱟᱠᱷ ᱠᱳᱴᱤ ᱠᱳᱴᱤ ᱴᱟᱠᱟ ᱨᱮᱱᱟᱜ ᱡᱤᱱᱤᱥ, ᱱᱚᱣᱟ ᱠᱚᱨᱮᱱᱟᱜ ᱡᱟᱦᱟᱸ ᱠᱷᱚᱨᱚᱪ, ᱡᱟᱦᱟᱸ ᱟᱨᱛᱷᱤᱠ ᱢᱮᱱᱟᱜᱼᱟ, ᱱᱚᱣᱟ ᱚᱠᱚᱭ ᱯᱮᱨᱮᱡᱟ? ᱯᱚᱨᱮᱛᱮ ᱡᱚᱱᱚᱥᱟᱫᱷᱟᱨᱚᱱ ᱜᱮ ᱚᱱᱟ ᱯᱮᱨᱮᱡ ᱦᱩᱭᱩᱜ ᱛᱟᱠᱚᱣᱟ᱾ ᱥᱚᱨᱠᱟᱨ ᱚᱠᱟ ᱞᱮᱠᱟᱛᱮ ᱚᱱᱟᱭ ᱛᱩᱞᱟᱹᱣᱟ, ᱩᱱᱤ ᱥᱚᱨᱠᱟᱨ ᱵᱷᱟᱞᱮ ᱢᱚᱛᱚᱱᱮ ᱵᱟᱲᱟᱭᱟ᱾ ᱴᱮᱠᱥ ᱮ ᱡᱟᱹᱥᱛᱤᱭᱟ, ᱡᱮᱨᱚᱠᱚᱢ ᱱᱤᱛᱚᱜ ᱯᱮ ᱧᱮᱞᱚᱜ ᱠᱟᱱᱟ, ᱯᱮᱴᱨᱳᱞ ᱮ ᱡᱟᱹᱥᱛᱤ ᱠᱟᱜᱼᱟ, ᱰᱤᱡᱮᱞ ᱮ ᱡᱟᱹᱥᱛᱤ ᱠᱟᱜᱼᱟ, ᱱᱚᱝᱠᱟ ᱜᱮ ᱟᱨᱦᱚᱸ ᱡᱟᱹᱥᱛᱤᱭᱟ ᱟᱨ ᱚᱱᱟ ᱠᱚᱭ ᱯᱮᱨᱮᱡᱟ᱾ ᱡᱟᱦᱟᱸ ᱞᱮᱠᱟ ᱵᱷᱟᱨᱚᱛ ᱨᱮᱱᱟᱜ ᱡᱟᱦᱟᱸ ᱛᱤᱱᱟᱹᱜ ᱥᱚᱨᱠᱟᱨᱤ ᱥᱚᱝᱥᱛᱷᱟ ᱢᱮᱱᱟᱜᱼᱟ, ᱥᱚᱨᱠᱟᱨᱤ ᱴᱟᱠᱟ ᱢᱮᱱᱟᱜᱼᱟ, ᱥᱚᱨᱠᱟᱨᱤ ᱡᱟᱦᱟᱸ ᱛᱤᱱᱟᱹᱜ ᱡᱤᱱᱤᱥ ᱢᱮᱱᱟᱜᱼᱟ, ᱥᱟᱱᱟᱢ ᱜᱮ ᱚᱠᱚᱭ ᱵᱮᱱᱟᱣ ᱠᱟᱜᱼᱟ? ᱵᱷᱟᱨᱚᱛ ᱨᱮᱱ ᱡᱚᱱᱚᱜᱚᱱ ᱜᱮᱠᱚ ᱵᱮᱱᱟᱣ ᱠᱟᱜᱼᱟ᱾ ᱡᱩᱫᱤ ᱚᱱᱟ ᱡᱟᱦᱟᱸᱭ ᱱᱤᱛᱚᱜ ᱠᱚ ᱟᱱᱫᱳᱞᱚᱱ ᱠᱟᱱᱟ ᱱᱚᱣᱟ ᱚᱜᱽᱱᱤᱯᱚᱛᱷ ᱭᱳᱡᱚᱱᱟ ᱵᱤᱨᱳᱫᱷ ᱨᱮ, ᱱᱚᱣᱟ ᱱᱤᱛᱚᱜ ᱱᱚᱥᱴᱚᱜ ᱠᱟᱱᱟ, ᱚᱱᱟ ᱚᱠᱚᱭ ᱯᱷᱮᱨᱮ ᱵᱮᱱᱟᱣᱟ? ᱚᱠᱚᱭ ᱯᱷᱮᱨ ᱚᱱᱟ ᱱᱚᱥᱴᱚ ᱡᱤᱱᱤᱥᱮ ᱡᱩᱛᱟ? ᱟᱵᱟᱨ ᱩᱱᱠᱩ ᱥᱟᱫᱷᱟᱨᱚᱱ ᱦᱚᱲ ᱜᱮ ᱡᱩᱛ ᱦᱩᱭᱩᱜ ᱛᱟᱠᱚᱣᱟ᱾ ᱚᱱᱟᱛᱮ ᱤᱧ ᱫᱚᱧ ᱢᱮᱱᱟ ᱡᱮ ᱱᱚᱣᱟ ᱠᱚ ᱵᱟᱹᱲᱤᱡ ᱜᱮ ᱦᱩᱭᱩᱜ ᱠᱟᱱᱟ᱾ ᱟᱱᱫᱳᱞᱚᱱ ᱠᱟᱱᱟ ᱯᱮ, ᱟᱱᱫᱳᱞᱚᱱ ᱯᱮ, ᱛᱚᱵᱮ ᱥᱚᱨᱠᱟᱨᱤ ᱡᱤᱱᱤᱥ ᱫᱚ ᱟᱞᱚᱯᱮ ᱵᱟᱹᱲᱤᱡᱟ᱾ ᱛᱮᱦᱮᱧᱟᱜ ᱱᱚᱣᱟ ᱵᱷᱤᱰᱤᱭᱳ ᱨᱮ ᱡᱟᱦᱟᱸ ᱠᱚᱜᱮᱧ ᱞᱟᱹᱭ ᱠᱮᱫᱟ, ᱢᱚᱡᱽ ᱤᱧ ᱞᱟᱹᱭ ᱠᱮᱫᱟ ᱥᱮ ᱵᱟᱹᱲᱤᱡ ᱤᱧ ᱞᱟᱹᱭ ᱠᱮᱫᱟ, ᱟᱨ ᱱᱚᱜᱼᱚᱭ ᱚᱜᱽᱱᱤᱯᱚᱛᱷ ᱭᱳᱡᱚᱱᱟ ᱩᱰᱩᱝ ᱟᱠᱟᱱ, ᱱᱚᱣᱟ ᱢᱚᱡᱟ ᱥᱮ ᱵᱷᱟᱹᱞᱤ ᱜᱮᱭᱟ, ᱟᱨ ᱱᱚᱜᱼᱚᱭ ᱠᱚ ᱱᱩᱠᱩ ᱠᱚ ᱨᱟᱯᱟᱜ ᱮᱫ ᱠᱟᱱ ᱥᱚᱨᱠᱟᱨᱤ ᱡᱤᱱᱤᱥ ᱠᱚ, ᱱᱚᱣᱟ ᱵᱷᱟᱹᱞᱤ ᱞᱟᱹᱜᱤᱫ ᱠᱚ ᱨᱟᱯᱟᱜ ᱮᱫ ᱠᱟᱱᱟ ᱥᱮ ᱱᱚᱜᱼᱚᱭ ᱠᱚ ᱨᱟᱯᱟᱜ ᱮᱫ ᱠᱟᱱᱟ, ᱱᱚᱣᱟ ᱢᱚᱡᱽ ᱥᱮ ᱵᱟᱹᱲᱤᱡᱼᱟ? ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟ᱾ ᱢᱟ ᱟᱫᱚ ᱛᱮᱦᱮᱧᱟᱜ ᱱᱚᱣᱟ ᱵᱷᱤᱰᱤᱭᱳ ᱱᱤᱱᱟᱹᱜ ᱜᱟᱱ ᱜᱮ᱾ ᱢᱟ ᱥᱟᱱᱟᱢ ᱠᱚ ᱡᱚᱦᱟᱨ᱾